ᱡᱚᱦᱟᱨ ᱜᱮ᱾ ᱛᱮᱦᱮᱧᱟᱜ ᱟᱨ ᱢᱤᱫᱴᱟᱝ ᱱᱚᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱵᱚᱱ ᱧᱮᱞᱟ ᱥᱟᱱᱛᱟᱲᱤ ᱨᱚᱱᱚᱲ ᱨᱮ ᱢᱮᱱᱟᱜ ᱢᱤᱫ ᱠᱟᱛᱷᱟ ᱨᱮᱭᱟᱜ ᱟᱹᱲᱟᱹ ᱠᱚ᱾ ᱯᱨᱚᱛᱷᱚᱢ ᱨᱮᱵᱚᱱ ᱧᱮᱞᱟ ᱢᱤᱫ ᱠᱟᱛᱷᱟ ᱨᱮᱭᱟᱜ ᱟᱹᱲᱟᱹ ᱚᱠᱟ ᱠᱚ ᱢᱮᱛᱟᱜᱼᱟ? ᱛᱮᱞᱟ, ᱥᱟᱱᱛᱟᱲᱤ ᱯᱟᱹᱨᱥᱤ ᱥᱟᱶᱦᱮᱫ ᱨᱮ ᱟᱫᱚᱢ ᱟᱹᱲᱟᱹ ᱢᱮᱱᱟᱜᱼᱟ, ᱡᱟᱦᱟᱸ ᱫᱚ ᱟᱹᱰᱤ ᱥᱚᱞᱦᱮ ᱢᱤᱫ ᱠᱟᱛᱷᱟ ᱨᱮ ᱨᱚᱲ ᱚᱞ ᱜᱟᱱᱚᱜᱼᱟ᱾ ᱚᱱᱠᱟᱱᱟᱜ ᱟᱹᱲᱟᱹ ᱜᱮ ᱢᱤᱫ ᱠᱟᱛᱷᱟ ᱛᱮᱭᱟᱜ ᱟᱹᱲᱟᱹ ᱵᱚ ᱢᱮᱛᱟᱜ ᱠᱟᱱᱟ᱾ ᱡᱮᱞᱮᱠᱟ ᱱᱚᱰᱮ ᱩᱫᱟᱦᱚᱨᱚᱱ ᱨᱮ ᱢᱮᱱᱟᱜ ᱟᱠᱟᱫᱟ ᱠᱤᱪᱷᱩᱜᱟᱱ, ᱡᱟᱦᱟᱸ ᱞᱮᱠᱟ ᱫᱚ ᱢᱮᱱᱫᱟ, ᱡᱟᱦᱟᱸᱭ ᱞᱤᱴᱟᱹ ᱜᱚᱸᱥᱟᱭᱟᱜ ᱩᱫᱩᱜ ᱞᱟᱠᱪᱟᱨ ᱥᱟᱶᱛᱟ ᱫᱷᱚᱨᱚᱢ ᱮ ᱢᱟᱱᱟᱣᱟ᱾ ᱱᱚᱣᱟ ᱨᱮᱱᱟᱜ ᱢᱤᱫ ᱠᱟᱛᱷᱟ ᱫᱚ ᱦᱩᱭᱩᱜ ᱠᱟᱱᱟ ᱠᱷᱮᱨᱣᱟᱞ᱾ ᱤᱱᱟᱹ ᱯᱚᱨᱮ ᱢᱮᱱᱟᱜᱼᱟ ᱢᱤᱫ ᱠᱷᱩᱸᱴ ᱢᱤᱫ ᱯᱟᱹᱨᱤᱥ ᱨᱮᱱ ᱦᱚᱲ ᱠᱤᱱ᱾ ᱱᱚᱣᱟ ᱨᱮᱱᱟᱜ ᱢᱤᱫ ᱠᱟᱛᱷᱟ ᱫᱚ ᱦᱩᱭᱩᱜ ᱠᱟᱱᱟ ᱵᱷᱟᱭᱟᱫ᱾ ᱢᱤᱫ ᱮᱸᱜᱟ ᱟᱹᱯᱩ ᱨᱮᱱ ᱦᱚᱯᱚᱱ ᱵᱚᱭᱦᱟ᱾ ᱡᱟᱦᱟᱸᱭ ᱠᱟᱹᱦᱱᱤ ᱮᱢᱟᱱᱮ ᱚᱞᱟ, ᱚᱱᱚᱞᱤᱭᱟᱹ᱾ ᱡᱟᱦᱟᱸᱭ ᱚᱱᱚᱬᱦᱮ ᱜᱟᱵᱟᱱᱟ, ᱩᱱᱤ ᱫᱚ ᱚᱱᱚᱬᱦᱤᱭᱟᱹ᱾ ᱚᱱᱠᱟᱜᱮ ᱵᱚᱭᱦᱟ ᱨᱮᱱ ᱢᱟᱨᱟᱝᱤᱡ ᱫᱚ ᱢᱟᱨᱟᱝ ᱵᱚᱭᱦᱟ᱾ ᱡᱟᱦᱟᱸᱭᱟᱜ ᱜᱩᱱ ᱵᱤᱨᱫᱟᱹ, ᱚᱞᱚᱜ ᱵᱤᱨᱫᱟᱹ, ᱞᱟᱠᱪᱟᱨ ᱟᱹᱱᱟᱹᱨᱤ ᱮᱢᱟᱱ ᱵᱟᱰᱟᱭ ᱢᱮᱱᱟᱜ ᱛᱟᱭᱟ, ᱩᱱᱤ ᱫᱚ ᱜᱩᱱᱤ᱾ ᱡᱟᱦᱟᱸᱭ ᱫᱚ ᱮᱴᱟᱜ ᱠᱚ ᱡᱟᱦᱟᱱᱟᱜ ᱮ ᱥᱮᱬᱟ ᱟᱠᱚᱣᱟ, ᱜᱩᱨᱩ᱾ ᱟᱹᱛᱩ ᱨᱤᱱᱤᱡ ᱵᱚᱦᱚᱜ ᱫᱚ ᱢᱟᱹᱡᱷᱤ᱾ ᱡᱟᱦᱟᱸᱭ ᱟᱹᱛᱩ ᱨᱮᱱ ᱦᱚᱲᱮ ᱦᱚᱦᱚ ᱡᱟᱣᱨᱟ ᱠᱚᱣᱟ, ᱜᱚᱰᱮᱛ᱾ ᱵᱤᱨᱫᱟᱹᱜᱟᱲ ᱨᱮ ᱡᱟᱦᱟᱸᱭᱮ ᱯᱟᱲᱦᱟᱣ ᱠᱚᱣᱟ, ᱢᱟᱪᱮᱫ᱾ ᱡᱟᱦᱟᱸᱭ ᱥᱮᱸᱫᱽᱨᱟ ᱵᱤᱨ ᱠᱚᱭ ᱱᱮᱰᱟᱭᱟ, ᱫᱤᱦᱨᱤ᱾ ᱵᱩᱞ ᱢᱟᱭᱟᱢ ᱛᱮ ᱵᱚᱸᱜᱟ ᱥᱮᱵᱟᱭᱤᱡ, ᱠᱩᱰᱟᱹᱢ ᱱᱟᱭᱠᱮ᱾ ᱥᱤᱠᱟᱹᱨᱤᱭᱟᱹ ᱠᱚ ᱡᱟᱦᱟᱸ ᱨᱮᱠᱚ ᱰᱮᱨᱟᱜᱼᱟ, ᱥᱩᱛᱟᱹᱱ ᱴᱟᱺᱰᱤ᱾ ᱟᱭᱢᱟ ᱟᱹᱛᱩ ᱟᱛᱮᱫ ᱵᱮᱱᱟᱣ ᱟᱠᱟᱱᱟ ᱯᱚᱧᱪᱟᱭᱮᱛ᱾ ᱦᱟᱯᱛᱟ ᱨᱮᱭᱟᱜ ᱯᱟᱹᱭᱞᱟᱹ ᱢᱟᱦᱟ ᱫᱚ ᱥᱤᱸᱜᱮ ᱢᱟᱦᱟ᱾ ᱦᱟᱯᱛᱟ ᱨᱮᱭᱟᱜ ᱢᱩᱪᱟᱹᱫ ᱢᱟᱦᱟ ᱫᱚ ᱧᱩᱦᱩᱢ ᱢᱟᱦᱟ᱾ ᱡᱟᱦᱟᱸᱭ ᱯᱟᱲᱦᱟᱜ ᱮ ᱥᱮᱬᱟᱭᱮᱫᱟ, ᱯᱟᱹᱴᱷᱩᱣᱟᱹ᱾ ᱡᱟᱦᱟᱸᱭ ᱰᱟᱝᱨᱟ, ᱠᱟᱰᱟ, ᱢᱮᱨᱚᱢ, ᱵᱷᱤᱰᱤ ᱮᱢᱟᱱ ᱠᱚ ᱜᱩᱯᱤᱭᱟ, ᱩᱱᱤ ᱫᱚ ᱢᱟᱦᱨᱟ᱾ ᱡᱟᱦᱟᱸᱭ ᱞᱩᱜᱽᱲᱤᱡ ᱮ ᱛᱮᱧᱟ, ᱩᱱᱤ ᱫᱚ ᱪᱮᱬᱮ ᱛᱟᱱᱛᱤ᱾ ᱡᱟᱦᱟᱸᱭ ᱡᱷᱟᱹᱞᱤ ᱛᱮ ᱦᱟᱹᱠᱩᱭ ᱥᱟᱵ ᱠᱚᱣᱟ, ᱡᱟᱹᱞᱤᱭᱟ᱾ ᱡᱟᱦᱟᱸ ᱨᱮ ᱰᱟᱝᱨᱟ, ᱢᱮᱨᱚᱢ, ᱵᱷᱤᱰᱤ ᱮᱢᱟᱱ ᱠᱚ ᱜᱚᱡ ᱠᱚᱣᱟ, ᱜᱚᱡ ᱴᱟᱺᱰᱤ᱾ ᱰᱟᱝᱨᱟ, ᱠᱟᱰᱟ, ᱢᱮᱨᱚᱢ, ᱵᱷᱤᱰᱤᱭᱟᱜ ᱚᱲᱟᱜ ᱫᱚ ᱜᱚᱲᱟ᱾ ᱥᱤᱢ, ᱥᱩᱠᱨᱤ, ᱜᱮᱰᱮᱭᱟᱜ ᱚᱲᱟᱜ ᱫᱚ ᱠᱷᱩᱸᱫᱽᱲᱤ᱾ ᱥᱮᱨᱢᱟ ᱨᱮᱭᱟᱜ ᱢᱩᱪᱟᱹᱫ ᱢᱟᱹᱦᱤᱛ ᱫᱚ ᱥᱟᱠᱨᱟᱛ᱾ ᱥᱮᱨᱢᱟ ᱨᱮᱭᱟᱜ ᱯᱳᱭᱞᱳ ᱢᱟᱹᱦᱤᱛ ᱫᱚ ᱟᱠᱷᱟᱱ᱾ ᱥᱮᱨᱢᱟ ᱨᱮ ᱨᱟᱠᱟᱵ ᱮᱭᱟᱭ ᱨᱚᱝ ᱨᱮᱭᱟᱜ ᱟᱸᱠ ᱞᱮᱠᱟᱱ ᱪᱤᱛᱟᱹᱨ ᱫᱚ ᱴᱮᱴᱮᱵ᱾ ᱵᱮᱲᱟ ᱨᱟᱠᱟᱵᱚᱜ ᱚᱠᱛᱚ ᱥᱮᱛᱟᱜ, ᱵᱮᱲᱟ ᱰᱩᱵᱩᱡᱚᱜ ᱚᱠᱛᱚ ᱥᱤᱸᱜᱟᱹᱲ᱾ ᱵᱟᱵᱟ ᱨᱮᱱ ᱢᱟᱨᱟᱝ ᱵᱚᱭᱦᱟ ᱫᱚ ᱢᱟᱨᱟᱝ ᱵᱟ᱾ ᱵᱟᱵᱟ ᱨᱮᱱ ᱦᱩᱰᱤᱧ ᱵᱚᱭᱦᱟ ᱫᱚ ᱦᱩᱰᱤᱧ ᱵᱟ ᱥᱮ ᱦᱚᱯᱚᱱ ᱵᱟ᱾ ᱵᱟᱵᱟ ᱨᱮᱱ ᱫᱟᱹᱭ ᱥᱮ ᱢᱤᱥᱨᱟ ᱫᱚ ᱦᱟᱛᱚᱢ᱾ ᱡᱟᱦᱟᱸᱭ ᱡᱩᱨᱤ ᱨᱮᱱ ᱜᱤᱫᱽᱨᱟᱹ ᱵᱟᱝ ᱠᱚ ᱡᱟᱱᱟᱢᱚᱜ ᱠᱟᱱᱟ, ᱵᱟᱹᱡᱷᱤ᱾ ᱡᱟᱦᱟᱸᱭ ᱠᱟᱴ ᱨᱮᱭᱟᱜ ᱡᱤᱱᱤᱥᱮ ᱵᱮᱱᱟᱣᱟ, ᱵᱟᱲᱦᱳᱭ᱾ ᱡᱟᱦᱟᱸᱭ ᱫᱟᱞᱟᱱ ᱚᱲᱟᱜ ᱮ ᱵᱮᱱᱟᱣᱟ, ᱨᱟᱡᱽᱢᱤᱥᱛᱨᱤ᱾ ᱡᱟᱦᱟᱸ ᱥᱮᱨᱢᱟ ᱨᱮ ᱟᱵᱟᱫ ᱵᱟᱝ ᱦᱩᱭᱩᱜᱼᱟ, ᱟᱠᱟᱞ᱾ ᱡᱟᱦᱟᱸ ᱥᱮᱨᱢᱟ ᱨᱮ ᱱᱟᱯᱟᱭ ᱪᱟᱥ ᱟᱵᱟᱫ ᱦᱩᱭᱩᱜᱼᱟ, ᱥᱟᱶᱟᱭ᱾ ᱡᱟᱦᱟᱸᱭ ᱫᱚᱛᱚ ᱟᱝᱜᱽᱨᱚᱵ ᱮᱢᱟᱱ ᱮ ᱵᱮᱱᱟᱣᱟ, ᱫᱚᱨᱡᱤ᱾ ᱡᱟᱦᱟᱸᱭ ᱠᱚᱲᱟ ᱜᱤᱫᱽᱨᱟᱹ ᱠᱤᱥᱟᱹᱬ ᱴᱷᱮᱱᱮ ᱠᱟᱹᱢᱤᱭᱟ, ᱜᱩᱛᱤ᱾ ᱡᱟᱦᱟᱸᱭ ᱠᱩᱲᱤ ᱜᱤᱫᱽᱨᱟᱹ ᱠᱤᱥᱟᱹᱬ ᱴᱷᱮᱱᱮ ᱠᱟᱹᱢᱤᱭᱟ, ᱠᱟᱹᱲᱢᱤ᱾ ᱡᱟᱦᱟᱸᱭ ᱠᱚᱲᱟ ᱠᱤᱥᱟᱹᱬᱟᱜ ᱮ ᱠᱟᱹᱢᱤᱭᱟ, ᱢᱩᱱᱥᱤ᱾ ᱡᱟᱦᱟᱸᱭ ᱠᱩᱲᱤ ᱠᱤᱥᱟᱹᱬᱟᱜ ᱮ ᱠᱟᱹᱢᱤᱭᱟ, ᱠᱟᱹᱢᱤᱱᱤ᱾ ᱡᱟᱦᱟᱸᱭ ᱟᱛᱳ ᱨᱮᱱ ᱠᱚᱲᱟ ᱠᱩᱲᱤ ᱠᱚ ᱵᱟᱦᱟ, ᱥᱚᱦᱨᱟᱭ ᱮᱢᱟᱱ ᱯᱟᱨᱟᱵᱽ ᱨᱮᱭ ᱧᱮᱞ ᱥᱟᱣᱦᱟ ᱠᱚᱣᱟ, ᱩᱱᱤ ᱫᱚ ᱡᱚᱜᱽ ᱢᱟᱹᱡᱷᱤ᱾ ᱡᱟᱦᱟᱸᱭ ᱜᱩᱨᱩ ᱴᱷᱮᱱ ᱡᱟᱦᱟᱱᱟᱜ ᱮ ᱥᱮᱬᱟᱭᱟ, ᱪᱮᱞᱟ᱾ ᱡᱟᱦᱟᱸᱭ ᱯᱩᱛᱷᱤ ᱯᱟᱛᱷᱟᱢ ᱜᱟᱭᱟᱱ ᱮᱢᱟᱱᱮ ᱥᱟᱯᱲᱟᱣᱟ, ᱥᱟᱯᱲᱮᱫ ᱥᱮ ᱥᱟᱵ ᱥᱟᱯᱲᱟᱣᱤᱡ᱾ ᱡᱟᱦᱟᱸᱭ ᱜᱟᱹᱰᱤ ᱞᱟᱜᱟᱭᱟ ᱥᱮ ᱪᱟᱞᱟᱣᱟ, ᱜᱟᱲᱭᱟᱱ᱾ ᱡᱟᱦᱟᱸᱭ ᱨᱟᱹᱥᱠᱟᱹ ᱨᱟᱥᱮᱭ ᱟᱹᱛᱤᱭᱟ, ᱩᱱᱤ ᱫᱚ ᱨᱩᱥᱤᱠᱟ᱾ ᱜᱟᱶᱛᱟ ᱨᱤᱱᱤᱡ ᱢᱩᱬᱩᱫ ᱥᱮ ᱵᱚᱦᱚᱜ, ᱯᱟᱨᱥᱮᱛ᱾ ᱜᱟᱶᱛᱟ ᱨᱮᱭᱟᱜ ᱡᱟᱦᱟᱸᱭ ᱢᱩᱬᱩᱫ ᱠᱟᱹᱢᱤᱭᱮ ᱥᱩᱥᱟᱹᱨᱟ, ᱥᱩᱛᱨᱮᱛ᱾ ᱡᱟᱦᱟᱸᱭ ᱜᱟᱭᱟᱱᱮ ᱜᱟᱵᱟᱱᱟ, ᱜᱟᱭᱟᱱ ᱚᱱᱚᱞᱤᱭᱟᱹ ᱥᱮ ᱜᱟᱭᱟᱱᱤᱭᱟᱹ᱾ ᱟᱛᱳ ᱨᱮᱱ ᱢᱟᱯᱟᱡᱤ ᱠᱚᱣᱟᱜ ᱡᱟᱦᱟᱸᱭ ᱠᱟᱹᱢᱤ ᱛᱩᱞᱟᱹ ᱡᱚᱠᱷᱟᱭᱟ ᱯᱟᱨᱟᱱᱤᱠ᱾ ᱟᱹᱛᱩ ᱢᱟᱹᱡᱷᱤ ᱵᱟᱝ ᱛᱟᱦᱮᱱ ᱨᱮ ᱡᱟᱦᱟᱸᱭ ᱩᱱᱤᱭᱟᱜ ᱵᱷᱟᱹᱨᱭᱟᱹᱭ ᱜᱚᱜᱟ ᱯᱟᱨᱟᱱᱤᱠ᱾ ᱡᱟᱦᱟᱸᱭ ᱡᱚᱜᱽ ᱢᱟᱹᱡᱷᱤᱭ ᱜᱚᱲᱚ ᱟᱭᱟ ᱡᱚᱜᱽ ᱯᱟᱨᱟᱱᱤᱠ᱾ ᱡᱟᱦᱟᱸᱭ ᱥᱤᱢᱟᱹ ᱥᱟᱲᱮ ᱟᱨ ᱥᱮᱸᱫᱽᱨᱟ ᱵᱚᱸᱜᱟ ᱠᱚᱭ ᱵᱚᱸᱜᱟ ᱠᱚᱣᱟ ᱠᱩᱰᱟᱹᱢ ᱱᱟᱭᱠᱮ᱾ ᱡᱟᱦᱟᱸ ᱛᱷᱟᱱ ᱨᱮ ᱠᱷᱮᱨᱣᱟᱞ ᱠᱚ ᱵᱚᱸᱜᱟ ᱵᱩᱨᱩᱜᱼᱟ ᱡᱟᱦᱮᱨ᱾ ᱡᱟᱦᱟᱸᱭ ᱵᱟᱨᱭᱟ ᱚᱲᱟᱜ ᱟᱨ ᱢᱚᱱᱮᱭ ᱡᱚᱲᱟᱣᱟ ᱨᱟᱭᱵᱟᱨ᱾ ᱨᱤᱢᱤᱞ ᱨᱤᱢᱤᱞ ᱨᱚᱯᱚᱜ ᱛᱮ ᱡᱟᱦᱟᱸ ᱥᱮᱸᱜᱮᱞ ᱫᱟᱜ ᱫᱷᱟᱹᱨᱛᱤ ᱨᱮ ᱧᱩᱨᱩᱜᱼᱟ, ᱚᱱᱟ ᱫᱚ ᱪᱮᱴᱮᱨ᱾ ᱨᱚᱢᱚᱡᱽ ᱠᱚᱴᱚᱡ ᱠᱟᱛᱮ ᱨᱮᱵᱮᱫ ᱩᱠᱩ ᱡᱟᱦᱟᱸ ᱥᱟᱧᱪᱟᱣ ᱠᱟᱹᱣᱰᱤ, ᱠᱚᱲᱯᱟ ᱠᱟᱹᱣᱰᱤ᱾ ᱱᱚᱜᱼᱚᱭ ᱛᱚᱵᱮ ᱡᱟᱦᱟᱸ ᱠᱚᱵᱚᱱ ᱟᱸᱡᱚᱢ ᱠᱮᱫᱟ, ᱱᱚᱣᱟ ᱜᱮᱵᱚᱱ ᱢᱮᱛᱟᱜ ᱠᱟᱱᱟ ᱢᱤᱫ ᱠᱟᱛᱷᱟ ᱛᱮ ᱟᱹᱲᱟᱹ ᱠᱚ᱾ ᱡᱮᱢᱚᱱ ᱱᱚᱰᱮ ᱢᱮᱱᱟᱜᱼᱟ ᱯᱟᱨᱟᱱᱤᱠ᱾ ᱯᱟᱨᱟᱱᱤᱠ ᱢᱟᱱᱮ ᱫᱚ ᱪᱮᱫ ᱵᱩᱡᱩᱜ ᱠᱟᱱᱟ? ᱚᱱᱟ ᱫᱚ ᱢᱤᱫ ᱠᱟᱛᱷᱟ ᱛᱮ ᱢᱮᱱ ᱦᱚᱪᱚ ᱠᱮᱫᱟ ᱯᱟᱨᱟᱱᱤᱠ᱾ ᱢᱮᱱᱠᱷᱟᱱ ᱚᱱᱟ ᱨᱮᱱᱟᱜ ᱟᱥᱚᱞ ᱠᱟᱛᱷᱟ ᱫᱚ ᱦᱩᱭᱩᱜ ᱠᱟᱱᱟ, ᱟᱛᱳ ᱨᱮᱱ ᱢᱟᱯᱟᱡᱤ ᱠᱚᱣᱟᱜ ᱡᱟᱦᱟᱸᱭ ᱡᱟᱦᱟᱸᱭ ᱠᱟᱹᱢᱤ ᱛᱩᱞᱟᱹ ᱡᱚᱠᱷᱟᱭᱟ᱾ ᱛᱚ ᱟᱢ ᱫᱚ ᱩᱱᱟᱹᱜ ᱡᱮᱞᱮᱧᱮᱢ ᱢᱮᱱᱟ ᱠᱤ ᱟᱛᱳ ᱨᱮᱱ ᱢᱟᱹᱡᱷᱤ ᱠᱚᱣᱟᱜ ᱡᱟᱦᱟᱸᱭ ᱠᱟᱹᱢᱤ ᱛᱩᱞᱟᱹ ᱡᱚᱠᱷᱟᱭᱟ, ᱟᱫᱚ ᱥᱚᱡᱷᱮ ᱵᱚᱱ ᱢᱮᱱ ᱜᱚᱫ ᱠᱟᱜ ᱠᱟᱱᱟ ᱯᱟᱨᱟᱱᱤᱠ᱾ ᱱᱚᱝᱠᱟᱱᱟᱜ ᱟᱹᱲᱟᱹ ᱠᱚᱜᱮ ᱵᱚᱱ ᱢᱮᱛᱟᱜ ᱠᱟᱱᱟ ᱢᱤᱫ ᱠᱟᱛᱷᱟ ᱛᱮ ᱟᱹᱲᱟᱹ ᱠᱚ᱾ ᱢᱟ ᱛᱚᱵᱮ ᱱᱚᱜᱼᱚᱭ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱫᱟ᱾ ᱫᱚᱥᱟᱨ ᱵᱷᱤᱰᱤᱭᱳ ᱨᱮ ᱟᱨᱦᱚᱸ ᱵᱚᱱ ᱧᱟᱯᱟᱢᱟ᱾ ᱢᱩᱪᱟᱹᱫ ᱨᱮ ᱡᱚᱦᱟᱨ᱾